ᱟᱹᱰᱤ ᱠᱚᱥᱴᱚ ᱛᱮᱞᱮ ᱫᱮᱡ ᱨᱟᱠᱟᱵ ᱮᱱᱟᱞᱮ᱾ ᱫᱮᱡ ᱨᱟᱠᱟᱵ ᱠᱟᱛᱮ ᱯᱩᱨᱟᱹ ᱴᱚᱯ ᱞᱮ ᱥᱮᱴᱮᱨ ᱮᱱᱟ᱾ ᱤᱱᱟᱹ ᱯᱚᱨᱮ ᱱᱟᱦᱟᱜ ᱢᱤᱫᱴᱮᱱ ᱫᱷᱤᱨᱤ ᱛᱤᱸᱜᱩ ᱠᱟᱛᱮ ᱱᱟᱦᱟᱜ ᱵᱷᱤᱰᱤᱭᱳᱧ ᱵᱮᱱᱟᱣᱮᱫᱼᱟ᱾ ᱚᱱᱟ ᱫᱷᱤᱨᱤ ᱞᱟᱛᱟᱨ ᱨᱮᱜᱮ ᱯᱩᱨᱟᱹ ᱧᱮᱞᱮ ᱠᱚ ᱛᱟᱦᱮᱸ ᱠᱟᱱᱟ, ᱵᱩᱡᱷᱟᱹᱣ᱾ ᱵᱷᱚᱬᱡᱟ ᱛᱟᱠᱚᱧ ᱢᱮᱛᱟᱣ ᱠᱟᱱᱟ, "ᱵᱷᱚᱬᱡᱟ, ᱟᱬᱜᱚᱱᱟ ᱵᱚ, ᱤᱱᱟᱹᱜ ᱜᱮᱵᱚ ᱛᱟᱦᱮᱱᱟ᱾" ᱟᱬᱜᱚ ᱟᱬᱜᱚ ᱛᱮᱜᱮ ᱵᱟᱨᱭᱟ ᱵᱷᱚᱬᱡᱟ ᱜᱤᱫᱽᱨᱟᱹ ᱫᱚ ᱯᱩᱨᱟᱹ ᱧᱮᱞᱮ ᱠᱚ ᱜᱮᱨ ᱜᱚᱫ ᱠᱮᱫ ᱠᱤᱱᱟ᱾ ᱱᱩᱭ ᱢᱤᱫᱴᱮᱱ ᱫᱟᱫᱟ ᱦᱚᱲ, ᱵᱷᱟᱹᱜᱤ ᱡᱟᱣᱪᱩ ᱠᱮᱲᱮ? ᱢᱟᱞ ᱱᱮᱭᱠᱤ ᱡᱟᱣᱪᱷᱩ ᱱᱟ? ᱟᱨ ᱢᱚᱠᱨᱟ, ᱪᱮᱫ ᱞᱮᱠᱟ ᱢᱮᱱᱟᱜ ᱢᱮ ᱛᱟᱞᱟᱝ, ᱞᱟᱹᱭ ᱢᱮ? ᱵᱮᱥ ᱜᱮ᱾ ᱫᱟᱠᱟᱢ ᱡᱚᱢ ᱠᱟᱜᱼᱟ ᱥᱮ ᱵᱟᱝ? ᱪᱮᱫ ᱩᱛᱩ ᱥᱟᱞᱟᱜ? ᱥᱩᱠᱨᱤ ᱡᱤᱞ᱾ ᱚᱠᱟᱨᱮᱯᱮ ᱧᱟᱢ ᱠᱮᱜᱼᱟ? ᱟᱞᱮ ᱚᱲᱟᱜ ᱨᱮ᱾ ᱚᱠᱚᱭ ᱮᱱᱛᱮ, ᱚᱠᱟᱨᱮᱯᱮ ᱧᱟᱢ ᱠᱮᱜᱼᱟ? ᱠᱤᱨᱤᱧ ᱟᱹᱜᱩ ᱞᱮᱜᱼᱟ ᱠᱚ᱾ ᱟᱨ ᱱᱩᱠᱩ ᱠᱚ ᱦᱮᱡ ᱟᱠᱟᱱᱟ, ᱟᱢᱟᱜ ᱧᱩᱛᱩᱢ ᱪᱮᱫ ᱞᱟᱹᱭ ᱢᱮ? ᱛᱚ ᱚᱱᱟ ᱜᱮ ᱥᱮ ᱠᱚ? किसका सुनने का गाना? ᱥᱟᱱᱟᱢ ᱠᱚ ᱡᱚᱦᱟᱨ ᱜᱮ ᱛᱟᱵᱚ᱾ ᱟᱨ ᱢᱤᱫᱴᱮᱱ ᱦᱩᱰᱤᱧ ᱧᱚᱜ ᱵᱷᱤᱰᱤᱭᱳ ᱨᱮ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱟᱨ ᱱᱤᱛᱚᱜ ᱚᱱᱠᱟ ᱵᱷᱤᱰᱤᱭᱳ ᱠᱚᱦᱚᱸ ᱡᱟᱹᱥᱛᱤ ᱵᱟᱹᱧ ᱵᱮᱱᱟᱣ ᱵᱟᱲᱟᱭᱮᱫ ᱛᱟᱵᱚᱱᱟ᱾ ᱠᱟᱹᱴᱤᱡ ᱵᱟᱹᱫᱽ ᱠᱟᱹᱢᱤ ᱠᱚᱦᱚᱸ ᱟᱹᱰᱤᱜᱟᱱ ᱡᱳᱨᱥᱳᱨ ᱪᱟᱹᱞᱩ ᱟᱠᱟᱱᱟ, ᱚᱱᱟᱛᱮ ᱵᱷᱤᱰᱤᱭᱳ ᱵᱮᱱᱟᱣ ᱛᱚᱨᱚᱯ ᱦᱚᱸ ᱩᱱᱟᱹᱜ ᱵᱟᱭ ᱧᱟᱢᱚᱜ ᱠᱟᱱᱟ᱾ ᱟᱨ ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 22 ᱰᱤᱥᱮᱢᱵᱚᱨ 2025᱾ ᱟᱨ ᱯᱮ ᱵᱟᱰᱟᱭ ᱜᱮ ᱛᱟᱵᱚᱱᱟ 22 ᱰᱤᱥᱮᱢᱵᱚᱨ ᱪᱮᱫ ᱠᱟᱱᱟ᱾ ᱟᱨ ᱟᱯᱮ ᱯᱮ ᱵᱟᱰᱟᱭ ᱫᱟᱲᱮᱭᱟᱜ ᱠᱟᱱ ᱛᱟᱵᱚᱱᱟ ᱱᱟᱦᱟᱜ, ᱱᱚᱣᱟ ᱰᱮᱴ ᱟᱸᱡᱚᱢ ᱛᱮ ᱯᱮ ᱵᱷᱟᱹᱵᱤᱭᱮᱫᱼᱟ ᱯᱟᱞᱮ ᱛᱮᱦᱮᱧ ᱫᱚ ᱱᱟᱦᱟᱜ ᱚᱠᱟ ᱯᱨᱳᱜᱨᱟᱢ ᱮᱴᱮᱱᱰ ᱤᱧ ᱪᱟᱞᱟᱜ ᱠᱟᱱᱟ᱾ ᱛᱚ ᱚᱱᱠᱟ ᱠᱟᱛᱷᱟ ᱫᱚ ᱱᱟᱦᱟᱜ ᱵᱟᱝᱟ ᱛᱟᱵᱚ᱾ ᱚᱠᱟ ᱥᱮᱫ ᱦᱚᱸ ᱵᱟᱹᱧ ᱪᱟᱞᱟᱣ ᱫᱟᱲᱮᱭᱟᱜ ᱠᱟᱱ ᱛᱟᱵᱚᱱᱟ ᱟᱨ ᱠᱤᱪᱷᱩ ᱫᱤᱱ ᱛᱟᱺᱜᱤ ᱛᱟᱵᱚᱱ ᱯᱮ, ᱤᱱᱟᱹ ᱯᱚᱨᱮ ᱱᱟᱦᱟᱜ ᱠᱚᱱᱴᱤᱱᱤᱭᱩ ᱵᱷᱤᱰᱤᱭᱳᱧ ᱟᱹᱜᱩᱣᱟᱯᱮ ᱛᱟᱵᱚᱱᱟ᱾ ᱟᱨ ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ ᱯᱩᱲᱤᱭᱟᱹ ᱥᱮᱱ᱾ ᱟᱨ ᱛᱟᱨᱟᱥᱤᱧ ᱛᱟᱨᱟᱥᱤᱧ ᱜᱤᱫᱽᱨᱟᱹ ᱠᱚ ᱥᱟᱶ ᱵᱚᱞ ᱵᱟᱞᱮ ᱠᱷᱮᱞ ᱵᱟᱲᱟᱭᱟ᱾ ᱟᱨ ᱚᱸᱰᱮ ᱜᱮ ᱱᱟᱦᱟᱜ ᱪᱟᱞᱟᱣ ᱦᱩᱭᱩᱜ ᱠᱟᱱᱟ, ᱛᱤᱱᱟᱹᱜ ᱜᱟᱱ ᱜᱤᱫᱽᱨᱟᱹ ᱠᱚ ᱦᱮᱡ ᱵᱟᱲᱟ ᱟᱠᱟᱱᱟ ᱠᱚ᱾ ᱯᱩᱲᱤᱭᱟᱹ ᱫᱚ ᱱᱟᱦᱟᱜ ᱦᱟᱱᱮ ᱦᱟᱱᱛᱮ ᱨᱮ ᱧᱮᱞᱚᱜ ᱠᱟᱱ ᱛᱟᱵᱚᱱᱟ, ᱚᱱᱛᱮ ᱨᱮ ᱜᱤᱫᱽᱨᱟᱹ ᱠᱚ ᱢᱮᱱᱟᱜ ᱠᱚᱣᱟ᱾ ᱛᱚ ᱚᱱᱛᱮ ᱜᱮ ᱱᱟᱦᱟᱜ ᱤᱧ ᱪᱟᱞᱟᱜ ᱠᱟᱱ ᱛᱟᱵᱚᱱᱟ, ᱚᱱᱟᱜᱤᱧ ᱞᱟᱹᱭᱟᱯᱮ ᱠᱟᱱ ᱛᱟᱵᱚᱱᱟ᱾ ᱟᱨ ᱛᱮᱦᱮᱧ ᱫᱚ ᱟᱞᱮ ᱟᱹᱛᱩ ᱥᱩᱨ, ᱚᱱᱟ ᱫᱚ ᱟᱞᱮ ᱟᱹᱛᱩ ᱨᱮᱫᱚ ᱵᱟᱝ ᱦᱩᱭᱩᱜ ᱠᱟᱱᱟ, ᱟᱞᱮ ᱟᱹᱛᱩ ᱠᱷᱚᱱᱟᱜ ᱟᱨ ᱢᱤᱫᱴᱮᱱ ᱟᱹᱛᱩ ᱨᱮ ᱦᱩᱭᱩᱜ ᱠᱟᱱᱟ᱾ ᱛᱚ ᱵᱟᱹᱫᱽ ᱜᱮ ᱛᱟᱞᱮ ᱥᱤᱢᱟᱹ, ᱱᱚᱜᱼᱚᱭ ᱚᱱᱟ ᱵᱟᱹᱫᱽ ᱤᱧ ᱛᱟᱲᱟᱢ ᱟᱠᱟᱫᱼᱟ᱾ ᱟᱨ ᱯᱮ ᱧᱮᱞ ᱫᱟᱲᱮᱭᱟᱜ ᱠᱟᱱ ᱛᱟᱵᱚᱱᱟ, ᱦᱚᱲ ᱠᱚ ᱚᱱᱟ ᱠᱚᱨᱮ ᱠᱚ ᱠᱟᱹᱢᱤ ᱵᱟᱲᱟᱭᱮᱫ ᱜᱮᱭᱟ ᱠᱚ, ᱟᱹᱣᱨᱤ ᱠᱚ ᱪᱟᱵᱟᱭᱟ, ᱱᱚᱜᱼᱚ ᱱᱚᱝᱠᱟ ᱠᱚ ᱨᱟᱠᱟᱵ ᱵᱟᱲᱟᱭᱮᱫ ᱜᱮᱭᱟ ᱠᱚ᱾ ᱫᱟᱜ ᱠᱚᱦᱚᱸ ᱱᱚᱜᱼᱚ ᱱᱚᱝᱠᱟ ᱢᱮᱱᱟᱜ ᱜᱮᱭᱟ ᱵᱟᱹᱫᱽ ᱵᱟᱹᱭᱦᱟᱹᱲ ᱨᱮ᱾ ᱛᱚ ᱛᱮᱦᱮᱧ ᱫᱚ ᱱᱟᱦᱟᱜ ᱯᱨᱳᱜᱨᱟᱢ ᱵᱷᱤᱰᱤᱭᱳ ᱠᱚᱫᱚ ᱵᱟᱝ ᱠᱟᱱ ᱛᱟᱵᱚᱱᱟ, ᱛᱮᱦᱮᱧ ᱫᱚ ᱱᱟᱦᱟᱜ ᱦᱩᱰᱤᱧ ᱧᱚᱜᱟᱜ ᱢᱤᱫᱴᱮᱱ ᱠᱷᱮᱞᱟ ᱵᱷᱤᱰᱤᱭᱳ ᱟᱹᱜᱩ ᱠᱟᱛᱮᱧ ᱦᱤᱡᱩᱜ ᱠᱟᱱ ᱛᱟᱵᱚᱱᱟ᱾ ᱛᱚ ᱵᱚᱭᱦᱟ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚ ᱱᱚᱝᱠᱟ ᱱᱮᱛᱟᱨ ᱫᱚ ᱜᱚᱴᱟ ᱜᱮ ᱠᱚ, ᱪᱮᱫ ᱤᱧ ᱞᱟᱹᱭᱟ ᱯᱮ, ᱦᱩᱲᱩ ᱠᱚ ᱤᱨᱮᱜᱼᱟ ᱠᱚ, ᱱᱚᱜᱼᱚ ᱱᱚᱝᱠᱟ ᱵᱟᱹᱫᱽ ᱨᱮᱜᱮ ᱠᱚ ᱴᱷᱮᱥᱚᱨᱮᱜᱼᱟ ᱠᱚ᱾ ᱟᱨ ᱯᱟᱹᱦᱤᱞ ᱥᱮᱫᱟᱭ ᱫᱚ ᱛᱟᱦᱮᱸ ᱠᱟᱱ ᱛᱟᱵᱚᱱᱟ, ᱤᱨ ᱠᱟᱛᱮ ᱯᱩᱨᱟᱹ ᱛᱚᱞ ᱠᱟᱛᱮ ᱚᱲᱟᱜ ᱠᱚ ᱜᱚᱜ ᱟᱹᱜᱩᱭᱮᱫ ᱛᱟᱦᱮᱸᱫ, ᱚᱲᱟᱜ ᱨᱮ ᱜᱚᱜ ᱟᱹᱜᱩ ᱠᱟᱛᱮ ᱠᱚ ᱴᱷᱩᱠᱟᱹᱣᱮᱫ ᱛᱟᱦᱮᱸᱫ ᱠᱚ᱾ ᱟᱨ ᱱᱤᱛᱚᱜ ᱡᱩᱜᱽ ᱵᱟᱹᱭ ᱵᱟᱹᱭ ᱛᱮ ᱵᱚᱫᱚᱞ ᱪᱟᱵᱟᱭᱮᱱᱟ, ᱯᱩᱨᱟᱹ ᱴᱮᱠᱱᱳᱞᱚᱡᱤ ᱫᱩᱱᱤᱭᱟᱹ ᱱᱤᱛᱚᱜ ᱥᱮᱴᱮᱨᱮᱱᱟ, ᱰᱤᱡᱤᱴᱟᱞ ᱫᱩᱱᱤᱭᱟᱹ ᱥᱮᱴᱮᱨᱮᱱᱟ᱾ ᱱᱚᱜᱼᱚ ᱱᱚᱝᱠᱟ ᱯᱩᱨᱟᱹ ᱢᱤᱫ ᱫᱤᱱ ᱨᱮᱜᱮ ᱡᱷᱚᱛᱚᱣᱟᱜ ᱦᱩᱭᱩᱜ ᱠᱟᱱᱟ, ᱤᱨ ᱫᱟᱞ ᱚᱲᱟᱜ ᱟᱹᱜᱩ ᱡᱷᱚᱛᱚ᱾ ᱱᱚᱜᱼᱚ ᱱᱚᱝᱠᱟ ᱱᱚᱣᱟ ᱠᱚᱨᱮ ᱜᱚᱴᱟ ᱠᱚ ᱴᱷᱮᱥᱚᱨ ᱠᱟᱜᱼᱟ ᱠᱚ᱾ ᱟᱨ ᱚᱱᱮ ᱚᱸᱰᱮ ᱫᱚ ᱟᱹᱣᱨᱤ ᱠᱚ ᱟᱹᱜᱩᱭᱟ, ᱵᱟᱹᱫᱽ ᱨᱮᱜᱮ ᱢᱮᱱᱟᱜᱼᱟ, ᱱᱚᱸᱰᱮ ᱦᱚᱸᱠᱚ ᱨᱟᱠᱟᱵ ᱵᱟᱲᱟ ᱧᱚᱜ ᱟᱠᱟᱫ ᱠᱚ᱾ ᱟᱨ ᱚᱱᱮ ᱚᱱᱛᱮ ᱨᱮ ᱠᱟᱹᱠᱤ ᱦᱚᱲ ᱢᱤᱫᱴᱮᱱ ᱟᱹᱰᱤ ᱡᱳᱨᱥᱳᱨᱮ ᱪᱷᱩᱴᱟᱹᱣ ᱟᱠᱟᱱᱟ, ᱩᱱᱤ ᱦᱚᱸᱭ ᱨᱟᱠᱟᱵᱮᱜᱼᱟ, ᱜᱟᱯᱟ ᱱᱟᱦᱟᱜ ᱴᱷᱮᱥᱚᱨᱟ ᱢᱮᱱᱛᱮ ᱞᱟᱹᱭᱮᱜᱼᱟ᱾ ᱱᱚᱜᱼᱚ ᱱᱚᱝᱠᱟ ᱱᱮᱛᱟᱨ ᱫᱚ ᱯᱩᱨᱟᱹ ᱠᱚ ᱴᱷᱮᱥᱚᱨ ᱪᱟᱵᱟ ᱟᱠᱟᱫ ᱠᱚ᱾ ᱟᱨ ᱦᱟᱱᱮ ᱦᱟᱱᱛᱮ ᱨᱮ ᱧᱮᱞᱚᱜ ᱠᱟᱱ ᱛᱟᱵᱚᱱᱟ ᱠᱚᱵᱤ ᱦᱩᱲᱤ, ᱟᱨ ᱚᱱᱟ ᱠᱚᱵᱤ ᱦᱩᱲᱤ ᱢᱤᱫ ᱫᱤᱱ ᱞᱮ ᱪᱟᱞᱟᱣ ᱞᱮᱱᱟ, ᱫᱮᱡ ᱞᱮᱱᱟᱞᱮ᱾ ᱚᱱᱟ ᱵᱷᱤᱰᱤᱭᱳ ᱡᱩᱫᱤ ᱚᱠᱚᱭ ᱧᱮᱞ ᱥᱟᱱᱟᱭᱮᱫ ᱯᱮ ᱛᱟᱵᱚᱱᱟ, ᱰᱤᱥᱠᱨᱤᱯᱥᱚᱱ ᱨᱮ ᱞᱤᱝᱠ ᱤᱧ ᱮᱢ ᱠᱟᱜ ᱠᱟᱱ ᱛᱟᱵᱚᱱᱟ, ᱚᱸᱰᱮ ᱪᱟᱞᱟᱣ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱚᱱᱟ ᱵᱩᱨᱩ ᱯᱩᱨᱟᱹ ᱴᱚᱯ ᱞᱮ ᱫᱮᱡ ᱞᱮᱱᱟ, ᱡᱟᱦᱟᱸ ᱚᱱᱟ ᱢᱟᱱᱮ ᱪᱚᱴ ᱫᱷᱟᱹᱨᱤᱡ ᱧᱮᱞᱚᱜ ᱠᱟᱱᱟ, ᱚᱸᱰᱮ ᱫᱷᱟᱹᱨᱤᱡ ᱞᱮ ᱪᱟᱞᱟᱣ ᱞᱮᱱᱟᱞᱮ᱾ ᱟᱨ ᱚᱸᱰᱮ ᱞᱮ ᱪᱟᱞᱟᱣ ᱞᱮᱱᱟ, ᱚᱸᱰᱮᱱᱟᱜ ᱢᱤᱫᱴᱮᱱ ᱨᱚᱦᱚᱥᱭᱚ ᱠᱟᱛᱷᱟᱧ ᱞᱟᱹᱭ ᱟᱯᱮ ᱠᱟᱱ ᱛᱟᱵᱚᱱᱟ᱾ ᱪᱟᱞᱟᱣ ᱢᱟᱞᱮ ᱪᱟᱞᱟᱣᱮᱱᱟᱞᱮ, ᱛᱤᱱᱟᱹᱜ, ᱢᱚᱬᱮ ᱦᱚᱲ ᱜᱤᱫᱽᱨᱟᱹ ᱞᱮ ᱪᱟᱞᱟᱣ ᱞᱮᱱᱟ᱾ ᱡᱷᱚᱛᱚ ᱵᱷᱚᱬᱡᱟ ᱛᱟᱠᱚ ᱤᱫᱤ ᱠᱟᱛᱮᱧ ᱪᱟᱞᱟᱣ ᱞᱮᱱᱟ, ᱤᱧ ᱜᱮ ᱠᱟᱹᱴᱤᱡ ᱢᱟᱨᱟᱝ ᱧᱚᱜᱤᱡ ᱛᱮ ᱛᱟᱦᱮᱸ ᱠᱟᱱᱟ᱾ ᱟᱨ ᱟᱹᱰᱤ ᱠᱚᱥᱴᱚ ᱛᱮᱞᱮ ᱫᱮᱡ ᱨᱟᱠᱟᱵ ᱮᱱᱟᱞᱮ, ᱫᱮᱡ ᱨᱟᱠᱟᱵ ᱠᱟᱛᱮ ᱯᱩᱨᱟᱹ ᱴᱚᱯ ᱞᱮ ᱥᱮᱴᱮᱨ ᱮᱱᱟ᱾ ᱤᱱᱟᱹ ᱯᱚᱨᱮ ᱱᱟᱦᱟᱜ ᱢᱤᱫᱴᱮᱱ ᱫᱷᱤᱨᱤ ᱛᱤᱸᱜᱩ ᱠᱟᱛᱮ ᱱᱟᱦᱟᱜ ᱵᱷᱤᱰᱤᱭᱳᱧ ᱵᱮᱱᱟᱣᱮᱫᱼᱟ᱾ ᱚᱱᱟ ᱫᱷᱤᱨᱤ ᱞᱟᱛᱟᱨ ᱨᱮᱜᱮ ᱯᱩᱨᱟᱹ ᱧᱮᱞᱮ ᱠᱚ ᱛᱟᱦᱮᱸ ᱠᱟᱱᱟ, ᱵᱩᱡᱷᱟᱹᱣ᱾ ᱡᱮᱛᱮ ᱵᱮᱲᱮᱧ ᱧᱮᱞ ᱠᱮᱫ ᱠᱚᱣᱟ, ᱧᱮᱞᱮ ᱠᱚ ᱪᱷᱟᱛᱟ ᱟᱠᱟᱫ ᱠᱚ᱾ ᱟᱫᱚᱧ ᱢᱮᱛᱟ ᱠᱚ ᱠᱟᱱᱟ, ᱩᱱᱠᱩ ᱵᱷᱚᱬᱡᱟ ᱛᱟᱠᱚᱧ ᱢᱮᱛᱟ ᱠᱚ ᱠᱟᱱᱟ, "ᱵᱷᱚᱬᱡᱟ, ᱟᱬᱜᱚᱱᱟ ᱵᱚ, ᱤᱱᱟᱹᱜ ᱜᱮᱵᱚ ᱛᱟᱦᱮᱱᱟ᱾" ᱟᱬᱜᱚ ᱟᱬᱜᱚ ᱛᱮᱜᱮ ᱵᱟᱨᱭᱟ ᱵᱷᱚᱬᱡᱟ ᱜᱤᱫᱽᱨᱟᱹ ᱫᱚ ᱯᱩᱨᱟᱹ ᱧᱮᱞᱮ ᱠᱚ ᱜᱮᱨ ᱜᱚᱫ ᱠᱮᱫ ᱠᱤᱱᱟ᱾ ᱤᱱᱟᱹ ᱛᱮᱜᱮ ᱠᱤᱱ ᱠᱟᱹᱵᱟᱹᱣᱮᱱᱟ, ᱢᱮᱱᱮᱫ ᱠᱤᱱ, "ᱧᱮᱞᱮ ᱠᱚ ᱜᱮᱨ ᱠᱟᱱᱟ, ᱪᱚᱞᱚ ᱟᱹᱰᱤ ᱞᱚᱜᱚᱱ ᱵᱚ ᱟᱬᱜᱚᱱᱟ", ᱵᱩᱡᱷᱟᱹᱣ᱾ ᱤᱱᱟᱹ ᱯᱚᱨᱮ ᱟᱹᱰᱤ ᱞᱚᱜᱚᱱ ᱞᱮ ᱟᱬᱜᱚᱭᱮᱱᱟ, ᱚᱱᱟ ᱡᱟᱭᱜᱟ ᱞᱮ ᱵᱟᱹᱜᱤᱭᱟᱫᱼᱟ, ᱚᱱᱟᱛᱮ ᱡᱟᱹᱥᱛᱤ ᱜᱷᱟᱹᱲᱤᱡ ᱚᱸᱰᱮ ᱦᱚᱸ ᱵᱟᱞᱮ ᱛᱟᱦᱮᱸ ᱞᱮᱱᱟ᱾ ᱛᱚ ᱚᱱᱟ ᱵᱷᱤᱰᱤᱭᱳ ᱰᱤᱥᱠᱨᱤᱯᱥᱚᱱ ᱨᱮ ᱤᱧ ᱞᱤᱝᱠ ᱤᱧ ᱮᱢ ᱠᱟᱜ ᱠᱟᱱᱟ, ᱚᱸᱰᱮ ᱪᱟᱞᱟᱣ ᱠᱟᱛᱮ ᱟᱯᱮ ᱯᱮ ᱧᱮᱞ ᱫᱟᱲᱮᱭᱟᱜ ᱛᱟᱵᱚᱱᱟ᱾ ᱟᱨ ᱱᱤᱛᱚᱜ ᱱᱟᱦᱟᱜ ᱱᱚᱜᱼᱚᱭ ᱤᱧ ᱥᱮᱴᱮᱨᱮᱱ ᱛᱟᱵᱚᱱᱟ ᱯᱩᱲᱤᱭᱟᱹ᱾ ᱱᱚᱜᱼᱚ ᱱᱚᱝᱠᱟᱱ ᱵᱟᱴᱟᱞᱤᱭᱟᱢ ᱠᱚᱠᱚ ᱦᱮᱡ ᱵᱟᱲᱟ ᱟᱠᱟᱱ ᱜᱮᱭᱟ, ᱦᱮᱸ, ᱦᱟᱹᱱᱠᱩ ᱦᱟᱱᱟ ᱠᱚᱨᱮ ᱠᱚ ᱫᱟᱬᱟ ᱵᱟᱲᱟᱜ ᱠᱟᱱᱟ, ᱥᱟᱭᱠᱮᱞ ᱠᱚᱛᱮ ᱦᱤᱡᱩᱜ ᱠᱟᱱ ᱜᱮᱭᱟ ᱠᱚ ᱱᱟᱦᱟᱜ᱾ ᱟᱨ ᱱᱤᱛᱚᱜᱟᱜ ᱴᱟᱭᱤᱢ ᱦᱩᱭᱱᱟ 4ᱴᱟ, ᱟᱨᱚ ᱴᱟᱭᱤᱢ ᱢᱮᱱᱟᱜ ᱜᱮᱭᱟ, ᱦᱤᱡᱩᱜ ᱟᱠᱚ ᱱᱟᱦᱟᱜ᱾ ᱟᱹᱰᱤᱜᱟᱱ ᱜᱚᱲᱟ ᱠᱚ ᱦᱤᱡᱩᱜᱼᱟ ᱱᱚᱰᱮ ᱱᱟᱦᱟᱜ, ᱵᱚᱞ ᱠᱚᱞᱮ ᱥᱩᱴᱤᱝ ᱵᱟᱲᱟᱭᱟ᱾ ᱟᱨ ᱱᱩᱠᱩ ᱵᱚᱞ ᱢᱤᱫᱴᱟᱝ ᱠᱚ ᱥᱩᱴᱤᱝ ᱟᱫ ᱞᱤᱧᱟ᱾ ᱟᱨ ᱱᱩᱭ ᱢᱤᱫᱴᱮᱱ ᱫᱟᱫᱟ ᱦᱚᱲ, ᱵᱷᱟᱹᱜᱤ ᱡᱟᱣᱪᱷᱩ ᱠᱮᱲᱮ? ମାଲ ନେଇକି ଯାଉଛ ନା? ଆଉ ବିଣ୍ଡା ବାନ୍ଧୁଛ ନା? ଆଚ୍ଛା, ଆଚ୍ଛା, ଠିକ୍ ଅଛି। ଆଜି ଟିକେ ଫିଷ୍ଟି ଫିଷ୍ଟି ହଉଛି ନା? ᱛᱚ ᱵᱚᱭᱦᱟ ᱠᱚ, ᱦᱩᱲᱩ ᱵᱤᱸᱰᱟᱹ ᱠᱚ ᱛᱚᱞᱮᱫ ᱛᱟᱦᱮᱸᱫ, ᱛᱚ ᱱᱩᱠᱩ ᱫᱟᱫᱟ ᱛᱟᱠᱚ ᱛᱮᱦᱮᱧ ᱫᱚ ᱱᱟᱜ ᱢᱩᱪᱟᱹᱫᱮᱜᱼᱟ ᱠᱚ, ᱚᱱᱟᱛᱮ ᱠᱟᱹᱴᱤᱡ ᱢᱟᱞ ᱯᱟᱹᱱᱤ ᱠᱚ ᱨᱮᱭᱟᱜ ᱠᱟᱹᱴᱤᱡ ᱠᱚ ᱵᱮᱵᱚᱥᱛᱷᱟ ᱟᱠᱟᱫ᱾ ᱱᱩᱭ ᱤᱫᱤ ᱠᱚ ᱵᱷᱮᱡᱟ ᱟᱠᱟᱫᱮᱭᱟ, ᱱᱚᱜᱼᱚᱭ ᱤᱫᱤᱭᱮᱫ ᱛᱟᱦᱮᱸᱫ, ᱧᱮᱞ ᱠᱮᱫ ᱛᱟᱵᱚᱱᱟ ᱯᱮ᱾ ᱟᱨ ᱱᱩᱠᱩ ᱠᱚ ᱦᱮᱡ ᱟᱠᱟᱱᱟ᱾ ᱟᱢᱟᱜ ᱧᱩᱛᱩᱢ ᱪᱮᱫ ᱞᱟᱹᱭ ᱢᱮ? ᱛᱚ ᱱᱟ ᱠᱤᱥᱚ ᱠᱚ? ᱛᱚ ᱱᱟ ᱠᱤᱥᱚ ᱠᱚ? ᱦᱮᱸ? ᱧᱩᱛᱩᱢ ᱞᱟᱹᱭ ᱛᱟᱢ ᱭᱟ, ᱧᱩᱛᱩᱢ᱾ ᱧᱩᱛᱩᱢ ᱵᱟᱭ ᱞᱟᱹᱭ᱾ ᱟᱢᱟᱜ ᱧᱩᱛᱩᱢ ᱪᱮᱫ ᱢᱟᱨᱟ ᱠᱟᱡᱤᱢ? ᱛᱩᱯᱷᱟᱱ᱾ ᱪᱮᱫ? ᱛᱩᱯᱷᱟᱱ᱾ ᱛᱩᱯᱷᱟᱱ ᱪᱤᱠᱟᱹᱱ? ᱛᱩᱯᱷᱟᱱ ᱥᱤᱝ᱾ ᱟᱨ ᱱᱩᱠᱩ, ᱱᱩᱭ ᱱᱚᱛᱮ ᱨᱮ ᱵᱷᱚᱬᱡᱟ, ᱱᱩᱭ ᱱᱚᱛᱮ ᱨᱮ ᱵᱟᱵᱞᱩ, ᱱᱩᱭ ᱱᱚᱛᱮ ᱨᱮ ᱨᱟᱡᱟ, ᱤᱭᱟᱹ ᱨᱟᱡᱟ ᱦᱤᱱᱫᱩᱥᱛᱟᱱ᱾ ᱟᱨ ᱮᱭᱴᱟ ᱜᱚᱴᱮ ᱟᱢ ᱦᱤᱨᱳᱰᱟ, ᱟᱡᱤ ᱡᱟᱭ ᱛᱟᱨ ᱫᱮᱠᱷᱟ᱾ ᱟᱨᱦᱚᱸ ᱠᱚᱲᱟ ᱠᱚᱠᱚ ᱦᱤᱡᱩᱜ ᱜᱮᱭᱟ ᱱᱟᱦᱟᱜ, ᱤᱧ ᱫᱮᱠᱷᱟᱣ ᱟᱯᱮ ᱛᱟᱵᱚᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱦᱮᱸ ᱠᱚ, ᱟᱨ ᱢᱤᱫᱴᱟᱝ ᱯᱞᱮᱭᱟᱨ ᱮ ᱦᱤᱡᱩᱜ ᱠᱟᱱ ᱛᱟᱵᱚᱱᱟ᱾ ᱱᱩᱭ ᱫᱚ ᱚᱠᱟ ᱚᱠᱟ ᱠᱚ ᱨᱮᱭᱟᱜ ᱵᱷᱤᱰᱤᱭᱳ ᱠᱚᱨᱮ ᱪᱚᱧ ᱢᱮᱥᱟ ᱵᱟᱲᱟ ᱟᱠᱟᱫᱮ ᱜᱮᱭᱟ ᱯᱮ, ᱧᱮᱞ ᱟᱠᱟᱫᱮ ᱜᱮᱭᱟ ᱯᱮ᱾ ᱟᱨ ᱵᱟᱯᱮ ᱧᱮᱞ ᱟᱠᱟᱫᱮ ᱠᱷᱟᱱ ᱫᱚ ᱛᱮᱦᱮᱧ ᱤᱧ ᱨᱚᱯᱚᱲ ᱠᱟᱱᱟ ᱟᱡ ᱥᱟᱞᱟᱜ᱾ ᱱᱚᱰᱮ ᱦᱤᱡᱩᱜ ᱛᱟᱞᱟᱝ, ᱫᱚᱛᱚᱢ ᱚᱠᱟ ᱜᱮ? ᱫᱚᱛᱚ ᱪᱮᱫᱟᱜ ᱵᱟᱢ ᱦᱚᱨᱚᱜ ᱟᱹᱜᱩ ᱞᱮᱜᱼᱟ? ᱵᱮᱥ ᱴᱷᱤᱠ ᱫᱩᱲᱩᱵ ᱢᱮ, ᱱᱚᱝᱠᱟ ᱤᱧ ᱫᱩᱲᱩᱵ ᱟᱠᱟᱱ ᱞᱮᱠᱟ ᱪᱚᱠᱟ ᱢᱟᱹᱲᱤ᱾ ᱟᱢᱟᱜ ᱧᱩᱛᱩᱢ ᱫᱩᱥᱨᱟᱹ ᱞᱟᱹᱭ ᱢᱮᱥᱮ, ᱥᱟᱱᱟᱢ ᱠᱚ ᱢᱮᱱ ᱢᱮ, ᱥᱟᱱᱟᱢ ᱠᱚ ᱡᱚᱦᱟᱨ ᱜᱮ᱾ ᱥᱟᱱᱟᱢ ᱠᱚ ᱡᱚᱦᱟᱨ ᱜᱮ᱾ ᱡᱚᱦᱟᱨ ᱡᱚᱜ ᱟᱠᱚᱢ ᱠᱟᱹᱴᱤᱡ᱾ ᱟᱨ ᱢᱚᱠᱨᱟ, ᱪᱮᱫ ᱞᱮᱠᱟ ᱢᱮᱱᱟᱜ ᱢᱮ ᱛᱟᱞᱟᱝ, ᱞᱟᱹᱭ ᱢᱮ? ᱵᱮᱥ ᱜᱮ᱾ ᱫᱟᱠᱟᱢ ᱡᱚᱢ ᱟᱠᱟᱫᱼᱟ? ᱦᱳᱭ᱾ ᱪᱮᱫ ᱩᱛᱩ? ᱚᱸᱰᱟ᱾ ᱚᱸᱰᱟ? ᱟᱪᱪᱷᱟ, ᱟᱢ ᱫᱟᱫᱟ ᱚᱠᱟᱭᱮᱱᱟ? ᱤᱧ ᱫᱟᱫᱟ? ᱦᱳᱭ᱾ ᱤᱧ ᱫᱟᱫᱟ ᱦᱟᱸᱰᱮ᱾ ᱚᱠᱟᱨᱮ? ᱤᱧ ᱫᱟᱫᱟ ᱛᱟᱠᱚ ᱚᱲᱟᱜ ᱨᱮ᱾ ᱯᱷᱟᱹᱜᱩ ᱫᱟᱫᱟ ᱛᱟᱠᱚ ᱚᱲᱟᱜ ᱨᱮ? ᱦᱳᱭ᱾ ᱟᱨ ᱢᱚᱠᱨᱟ, ᱤᱥᱠᱩᱞ ᱛᱮᱦᱮᱧ ᱮᱢ ᱪᱟᱞᱟᱣ ᱞᱮᱱᱟ ᱥᱮ ᱵᱟᱝ, ᱚᱝᱜᱚᱱᱵᱟᱲᱤ? ᱦᱮᱸ᱾ ᱪᱟᱞᱟᱣ ᱞᱮᱱᱟ? ᱥᱟᱹᱨᱤ? ᱦᱟᱣᱫᱩ, ᱟᱢ ᱪᱮᱫ ᱢᱟᱥᱮ? ᱫᱚᱛᱚ ᱢᱤᱫᱴᱟᱝ ᱦᱚᱨᱚᱜ ᱟᱹᱜᱩ ᱞᱮᱢ, ᱟᱫᱚ ᱵᱚᱞ ᱞᱟᱝ ᱮᱱᱮᱡᱼᱟ ᱱᱟᱦᱟᱜ, ᱦᱳᱭ᱾ ᱛᱚ ᱢᱚᱠᱨᱟ ᱫᱚ ᱤᱧ ᱱᱚᱰᱮ ᱵᱚᱞ ᱮᱱᱮᱡ ᱤᱧ ᱦᱮᱡ ᱟᱠᱟᱱ ᱥᱮ, ᱯᱩᱨᱟᱹ ᱯᱟᱸᱡᱟ ᱠᱟᱛᱮ ᱦᱤᱡᱩᱜ ᱟᱭ᱾ ᱟᱨ ᱚᱠᱟ ᱦᱤᱞᱳᱜ ᱪᱚ ᱯᱩᱨᱟᱹ ᱜᱟᱹᱰᱤ ᱛᱮᱜᱮ ᱤᱧ ᱞᱟᱫᱮ ᱛᱚᱨᱟᱭᱟ ᱟᱠᱚ ᱚᱲᱟᱜ ᱫᱚ ᱚᱱᱟ ᱤᱥᱠᱩᱞ ᱢᱩᱪᱟᱹᱫ ᱨᱮ᱾ ᱤᱧ ᱧᱮᱞ ᱠᱟᱹᱫᱤᱧ ᱥᱮ ᱦᱚᱦᱚᱣᱟᱹᱧᱟ, ᱟᱫᱚ ᱢᱤᱫ ᱛᱮᱞᱤᱧ ᱦᱤᱡᱩᱜᱼᱟ᱾ ᱛᱮᱦᱮᱧ ᱫᱚ ᱤᱧ ᱫᱚ ᱱᱚᱝᱠᱟ ᱛᱮ ᱵᱟᱹᱫᱽ ᱵᱟᱹᱫᱽ ᱤᱧ ᱦᱮᱡ ᱮᱱ ᱛᱟᱵᱚᱱᱟ, ᱟᱞᱮ ᱚᱲᱟᱜ ᱫᱚ ᱦᱚᱸ ᱚᱱᱛᱮ ᱨᱮ ᱯᱟᱲᱟᱜ ᱠᱟᱱᱟ᱾ ᱟᱫᱚ ᱚᱱᱟᱛᱮ ᱵᱟᱭ ᱵᱟᱲᱟᱭ ᱫᱟᱲᱮᱭᱟᱫᱟ᱾ ᱟᱫᱚ ᱫᱚᱛᱚ ᱦᱚᱨᱚᱜ ᱠᱟᱛᱮ ᱦᱤᱡᱩᱜ ᱢᱮ, ᱦᱮᱸ? ᱜᱟᱛᱮ ᱠᱚ, ᱱᱩᱭ ᱫᱚ ᱱᱟᱦᱟᱜ ᱦᱩᱭᱩᱜ ᱠᱟᱱ ᱛᱟᱵᱚᱱᱟ ᱵᱷᱚᱬᱡᱟ ᱠᱟᱱ ᱛᱟᱵᱚᱱᱟᱭ᱾ ᱟᱨ ᱱᱩᱭ ᱫᱚ ᱱᱟᱦᱟᱜ ᱵᱚᱠᱚᱧ ᱠᱚᱲᱟ, ᱱᱩᱭ ᱫᱚ ᱱᱟᱦᱟᱜ ᱦᱩᱭᱩᱜ ᱛᱟᱵᱚᱱᱟ᱾ ᱵᱷᱚᱬᱡᱟ, ᱟᱢᱟᱜ ᱧᱩᱛᱩᱢ ᱠᱟᱹᱴᱤᱡ ᱞᱟᱹᱭ ᱧᱚᱜ ᱢᱮ᱾ ᱤᱧᱟᱹᱜ ᱧᱩᱛᱩᱢ ᱫᱚ ᱫᱤᱯᱩ᱾ ᱫᱤᱯᱩ ᱪᱤᱞᱤ? ᱢᱩᱨᱢᱩ᱾ ᱚᱠᱟᱨᱮᱢ ᱚᱞᱚᱜ ᱠᱟᱱᱟ? ᱤᱧ ᱫᱚ ᱨᱤᱜᱽᱲᱤ ᱢᱚᱫᱽᱫᱷᱚ ᱵᱤᱫᱽᱭᱟ ᱢᱚᱱᱫᱤᱨ᱾ ᱚᱱᱟ ᱫᱚ ᱚᱠᱟᱨᱮ? ᱚᱱᱟ ᱫᱚ ᱨᱟᱡᱽᱵᱚᱨᱚᱢᱯᱩᱨ᱾ ᱚ, ᱨᱟᱡᱽᱵᱚᱨᱚᱢᱯᱩᱨ᱾ ᱛᱤᱱᱟᱹᱜ ᱠᱞᱟᱥ ᱦᱩᱭᱮᱱ ᱛᱟᱢᱟ? 7 ᱠᱞᱟᱥ᱾ 7 ᱠᱞᱟᱥ᱾ ᱚᱱᱟ ᱡᱮ ᱠᱤᱪᱷᱩ ᱥᱟᱱᱛᱟᱲ ᱨᱮᱠᱚ᱾ ᱥᱟᱱᱛᱟᱲ ᱨᱮᱠᱚ᱾ ᱦᱮᱸ᱾ ᱤᱧᱟᱹᱜ ᱧᱩᱛᱩᱢ ᱫᱚ ᱵᱟᱵᱞᱩ ᱵᱤᱱᱫᱷᱟᱱᱤ᱾ ᱦᱮᱸ᱾ ᱟᱯᱮ ᱚᱲᱟᱜ ᱚᱠᱟᱨᱮ? ᱟᱞᱮ ᱚᱲᱟᱜ ᱫᱚ ᱱᱚᱰᱮ ᱜᱮ, ᱱᱚᱭᱟ ᱨᱟᱝᱜᱟᱢᱟᱴᱤᱭᱟ ᱨᱮ᱾ ᱱᱚᱭᱟ ᱨᱟᱝᱜᱟᱢᱟᱴᱤᱭᱟ᱾ ᱚᱠᱟᱨᱮᱢ ᱚᱞᱚᱜ ᱠᱟᱱᱟ? ᱵᱚᱲᱚᱵᱷᱚᱫᱨᱚᱯᱩᱨ, ᱥᱚᱨᱳᱡᱤᱱᱤ ᱮᱠᱟᱰᱮᱢᱤ, ᱵᱚᱲᱚᱵᱷᱚᱫᱨᱚᱯᱩᱨ᱾ ᱛᱤᱱᱟᱹᱜ ᱠᱞᱟᱥ ᱨᱮᱢ ᱚᱞᱚᱜ ᱠᱟᱱᱟ? 7 ᱠᱞᱟᱥ ᱨᱮ᱾ ଆଉ ତୋ ନାଁ କିସ ବେ? ସାନ୍ତାଳ ତୁ ଜାଣିଛୁ ନା? ଜାଣିନି। ଜାଣିନୁ? କାହା ନାଁ? ତୋ ନାଁ? ମୋ ନାଁ? ହଁ। ରାଜା। ତୁ କେଠି ପଢୁଛୁ? ହେଁ? କେଠି ପଢୁଛୁ? ଓ, ଏଇଟା ତୁମ ସ୍କୁଲ? ହାତ ଦେଖେଇ ଦଉଛୁ, ᱦᱮᱸ? ᱫᱚ ᱵᱚᱭᱦᱟ ᱠᱚ, ᱟᱨᱚ ᱜᱤᱫᱽᱨᱟᱹ ᱠᱚ ᱦᱤᱡᱩᱜᱼᱟ ᱱᱟᱦᱟᱜ, ᱤᱧ ᱫᱮᱠᱷᱟᱣ ᱟᱯᱮ ᱛᱟᱵᱚᱱᱟ᱾ ᱡᱚᱛᱚ ᱦᱚᱲ ᱥᱟᱞᱟᱜ ᱛᱮᱦᱮᱧ ᱧᱟᱯᱟᱢ ᱦᱚᱪᱚ ᱯᱮ ᱛᱟᱵᱚᱱᱟ᱾ ᱱᱚᱰᱮ ᱡᱟᱦᱟᱸᱭ ᱜᱤᱫᱽᱨᱟᱹ ᱠᱚ ᱠᱷᱮᱞ ᱠᱚ ᱦᱤᱡᱩᱜ ᱠᱟᱱᱟ, ᱩᱱᱠᱩ ᱠᱚ ᱥᱟᱞᱟᱜ ᱧᱟᱯᱟᱢ ᱦᱚᱪᱚ ᱯᱮ ᱛᱟᱵᱚᱱᱟ᱾ ᱱᱟᱥᱮᱱᱟᱜ ᱠᱟᱹᱴᱤᱡ ᱛᱟᱺᱜᱤ ᱛᱟᱵᱚᱱ ᱯᱮ᱾ ᱵᱚᱭᱦᱟ ᱠᱚ, ᱟᱨ ᱢᱤᱫᱴᱮᱱ ᱯᱞᱮᱭᱟᱨ ᱦᱮᱡ ᱮᱱ ᱛᱟᱵᱚᱱᱟ᱾ ᱟᱢᱟᱜ ᱧᱩᱛᱩᱢ ᱪᱮᱫ ᱞᱟᱹᱭ ᱢᱮ? ᱥᱟᱣᱱᱟ ᱢᱩᱨᱢᱩ᱾ ᱥᱟᱣᱱᱟ ᱢᱩᱨᱢᱩ᱾ ᱱᱚᱰᱮ ᱪᱮᱫ ᱠᱚ ᱦᱚᱦᱚᱣᱟᱢᱟ ᱚᱱᱟ ᱞᱟᱹᱭ ᱢᱮ᱾ ᱦᱮᱸ, ᱥᱚᱫᱟ᱾ ᱥᱚᱫᱟ᱾ ᱟᱨ ᱱᱩᱭ ᱫᱚ ᱱᱟᱜ ᱦᱩᱭᱩᱜ ᱠᱟᱱ ᱛᱟᱵᱚᱱᱟ ᱢᱚᱠᱨᱟ ᱟᱡ ᱫᱟᱫᱟ ᱠᱟᱱᱟᱭ ᱵᱟᱝ? ᱢᱚᱠᱨᱟ ᱫᱚ ᱟᱢ ᱠᱷᱚᱱ ᱦᱩᱰᱤᱧ, ᱦᱮᱸ? ᱦᱳᱭ᱾ ᱢᱚᱠᱨᱟᱭ ᱪᱟᱞᱟᱣ ᱟᱠᱟᱱᱟ, ᱫᱚᱛᱚ ᱦᱚᱨᱚᱜ ᱤᱧ ᱵᱷᱮᱡᱟ ᱟᱠᱟᱫᱮᱭᱟ᱾ ᱠᱷᱟᱹᱞᱤ ᱠᱷᱩᱞᱟ ᱵᱟᱲᱤ ᱛᱮ ᱦᱮᱡ ᱞᱮᱱᱟᱭ᱾ ᱱᱩᱭ ᱦᱚᱸ ᱱᱚᱣᱟ ᱯᱩᱲᱤᱭᱟᱹ ᱨᱮ ᱠᱷᱮᱞ ᱵᱟᱲᱟᱭᱟ ᱵᱟᱝ? ᱫᱤᱱ ᱦᱤᱡᱩᱜ ᱠᱟᱱᱟᱭ᱾ ᱟᱨ ᱱᱩᱭ ᱫᱚ ᱫᱤᱱ ᱜᱮᱠᱚ ᱨᱟᱜ ᱦᱚᱪᱚᱭᱮᱭᱟ ᱠᱚ ᱱᱚᱰᱮ᱾ ᱪᱮᱫᱟᱜ ᱠᱚ ᱨᱟᱜ ᱦᱚᱪᱚ ᱢᱮᱭᱟ? ᱦᱮᱸ? ᱟᱢ ᱫᱚ ᱛᱤᱱᱟᱹᱜ ᱠᱞᱟᱥ ᱮᱢ ᱚᱞᱚᱜ ᱠᱟᱱ ᱛᱟᱞᱟᱝᱟ ᱞᱟᱹᱭ ᱢᱮ? 7᱾ 7? ᱚᱠᱟᱨᱮ? ᱱᱚᱰᱮ᱾ ᱱᱚᱰᱮ, ᱦᱟᱱᱮ? ᱟᱨ ᱱᱩᱠᱩᱣᱟᱜ ᱥᱠᱩᱞ ᱡᱚᱛᱚ ᱦᱩᱭᱩᱜ ᱠᱟᱱᱟ, ᱚᱱᱟ ᱥᱠᱩᱞ ᱧᱩᱛᱩᱢ ᱪᱮᱫ ᱞᱟᱹᱭ ᱢᱮ? ᱥᱠᱩᱞ ᱢᱟ ᱧᱩᱛᱩᱢ ᱵᱟᱭ ᱧᱮᱞᱚᱜ ᱠᱟᱱᱟ, ᱞᱟᱹᱭ ᱢᱮ᱾ ᱱᱚᱭᱟ ᱨᱟᱸᱜᱟᱢᱟᱹᱴᱤᱭᱟᱹ᱾ ᱠᱷᱟᱹᱞᱤ ᱱᱚᱭᱟ ᱨᱟᱸᱜᱟᱢᱟᱹᱴᱤᱭᱟᱹ ᱜᱮ? ᱦᱳᱭ᱾ ᱯᱩᱨᱟᱹ ᱧᱩᱛᱩᱢ ᱞᱟᱹᱭ ᱢᱮ᱾ ᱯᱩᱨᱟᱹ ᱧᱩᱛᱩᱢ ᱞᱟᱹᱭ ᱢᱮ᱾ ᱥᱚᱨᱠᱟᱨᱤ ᱩᱪᱪᱚ ᱯᱨᱟᱛᱷᱚᱢᱤᱠ ᱵᱤᱫᱽᱫᱟᱞᱚᱭ, ᱦᱮᱸ? ᱱᱚᱭᱟ ᱨᱟᱸᱜᱟᱢᱟᱹᱴᱤᱭᱟᱹ᱾ ᱟᱪᱪᱷᱟ᱾ ᱟᱨ ᱪᱮᱫ ᱞᱮᱠᱟ ᱢᱮᱱᱟᱜ ᱢᱮᱭᱟ ᱞᱟᱹᱭ ᱢᱮ? ᱵᱮᱥ ᱜᱮ᱾ ᱫᱟᱠᱟᱢ ᱡᱚᱢ ᱠᱟᱜᱼᱟ ᱥᱮ ᱵᱟᱝ? ᱪᱮᱫ ᱩᱛᱩ ᱥᱟᱞᱟᱜ? ᱥᱩᱠᱨᱤ ᱡᱤᱞ᱾ ᱚᱠᱟ ᱨᱮᱯᱮ ᱧᱟᱢ ᱠᱮᱜᱼᱟ? ᱟᱞᱮ ᱚᱲᱟᱜ ᱨᱮ᱾ ᱚᱠᱚᱭ ᱮᱱᱛᱮ ᱚᱠᱟ ᱨᱮᱯᱮ ᱧᱟᱢ ᱠᱮᱜᱼᱟ? ᱠᱤᱨᱤᱧ ᱟᱹᱜᱩ ᱞᱮᱜᱼᱟ ᱠᱚ᱾ ᱛᱤᱥᱚᱜ? ᱚ, ᱦᱚᱞᱟ, ᱦᱚᱞᱟ, ᱦᱚᱞᱟ᱾ ᱦᱮᱸ᱾ ᱦᱚᱞᱟ ᱦᱟᱴ ᱠᱚ ᱤᱫᱤ ᱞᱮᱫ ᱫᱚ ᱠᱚ ᱞᱟᱹᱭᱮᱫ ᱛᱟᱦᱮᱸᱫ᱾ ᱛᱟᱦᱚᱞᱮ ᱦᱚᱞᱟᱱᱟᱜ ᱢᱮᱱᱟᱜ ᱜᱮᱭᱟ ᱛᱮᱦᱮᱧ ᱫᱷᱟᱹᱨᱤᱡ᱾ ᱤᱧ ᱢᱟ ᱫᱚ ᱵᱟᱢ ᱞᱟᱹᱭᱟᱹᱧ ᱠᱟᱱᱟ᱾ ᱮᱠᱞᱟ ᱜᱮᱢ ᱡᱚᱢ ᱠᱮᱜᱼᱟ ᱥᱩᱠᱨᱤ ᱡᱤᱞ᱾ ᱤᱧ ᱦᱚᱸ ᱵᱟᱹᱧ ᱵᱟᱰᱟᱭ ᱛᱟᱦᱮᱸᱫ᱾ ᱱᱚᱰᱮ ᱥᱠᱩᱞᱤᱧ ᱦᱮᱡ ᱞᱮᱱᱛᱮ ᱤᱧ ᱠᱷᱚᱱᱤᱡ ᱦᱩᱰᱤᱧᱤᱡ ᱮ ᱦᱚᱦᱚᱣᱟᱫᱤᱧᱟ᱾ ᱚ, ᱟᱢ ᱢᱟ ᱱᱟᱰᱮᱢ ᱵᱟᱥᱟᱜ ᱠᱟᱱ ᱫᱚ ᱵᱟᱝ, ᱟᱢ ᱯᱷᱟᱹᱜᱩ ᱫᱟ ᱛᱟᱠᱚ ᱚᱲᱟᱜ ᱨᱮ᱾ ᱟᱪᱪᱷᱟ, ᱛᱚᱵᱮ ᱠᱷᱟᱱ ᱮᱠᱞᱟ ᱨᱮ ᱚᱲᱟᱜ ᱨᱮ ᱥᱩᱠᱨᱤ ᱡᱤᱞ ᱠᱚᱠᱚ ᱡᱚᱢᱮᱜᱼᱟ, ᱟᱢ ᱫᱚ ᱢᱟᱞᱩᱢ ᱜᱮ ᱵᱟᱹᱪᱩᱜ ᱟᱹᱱᱤᱡ᱾ ᱩᱰᱤᱢ ᱞᱚᱥᱚᱜ ᱠᱟᱱᱟ ᱭᱟ᱾ ᱛᱚ ᱵᱚᱭᱦᱟ ᱠᱚ, ᱱᱩᱭ ᱦᱚᱸ ᱟᱵᱚ ᱴᱤᱢ ᱨᱤᱱᱤᱡ ᱠᱚᱲᱟ ᱜᱤᱫᱽᱨᱟᱹ ᱠᱟᱱ ᱛᱟᱵᱚᱱᱟᱭ᱾ ᱱᱩᱠᱩ ᱠᱚ ᱦᱟᱨᱟᱜ ᱠᱟᱱ ᱜᱮᱭᱟ ᱠᱚ, ᱱᱟᱣᱟ ᱡᱮᱱᱟᱨᱮᱥᱚᱱ ᱠᱚ ᱨᱟᱠᱟᱵ ᱠᱟᱱᱟ ᱠᱚ᱾ ᱛᱚ ᱯᱷᱟᱭᱱᱟᱞᱤ ᱵᱚᱭᱦᱟ ᱠᱚ, ᱢᱚᱠᱨᱟ ᱦᱮᱡ ᱠᱟᱛᱮ ᱛᱤᱸᱜᱩ ᱟᱠᱟᱱᱟ, ᱧᱮᱞ ᱫᱟᱲᱮᱭᱟᱭ ᱠᱟᱱ ᱛᱟᱵᱚᱱᱟ ᱯᱮ᱾ ᱟᱨᱤᱧ ᱵᱷᱮᱡᱟ ᱞᱮᱫᱮᱭᱟ, ᱵᱷᱮᱡᱟ ᱞᱮᱫᱮᱭᱟᱹᱧ ᱫᱚᱛᱚ ᱦᱚᱨᱚᱜ ᱟᱹᱜᱩᱭ ᱢᱮ᱾ ᱦᱤᱡᱩᱜ ᱢᱮ᱾ ᱟᱫᱚ ᱦᱚᱨᱚᱜ ᱠᱟᱛᱮ ᱯᱩᱨᱟᱹᱭ ᱦᱮᱡ ᱟᱠᱟᱱᱟ᱾ ᱟᱨ ᱩᱵ ᱯᱮ ᱧᱮᱞᱮᱫ ᱛᱟᱭᱟ, ᱩᱵ ᱪᱚᱴ ᱨᱮ ᱠᱟᱹᱴᱤᱡ ᱛᱩᱞ ᱧᱚᱜ ᱠᱟᱜᱼᱟ, ᱥᱴᱟᱭᱤᱞ ᱧᱚᱜ ᱠᱟᱜᱼᱟ᱾ ᱵᱚᱞᱮ ᱢᱮᱱᱟᱧᱟ ᱛᱚ? ᱥᱟᱹᱨᱤ? ᱢᱟᱥᱮ ᱵᱚᱞ ᱮᱢᱟᱭ ᱢᱮᱥᱮ᱾ ᱢᱟᱥᱮ ᱵᱚᱞ ᱛᱷᱤᱭᱟᱹᱭ ᱢᱮᱥᱮ, ᱛᱤᱱ ᱯᱚᱢ ᱛᱷᱤᱭᱟᱹ ᱫᱟᱲᱮᱭᱟᱜᱼᱟ᱾ ᱢᱚᱠᱨᱟ ᱱᱟᱦᱟᱜ ᱵᱚᱞᱮ ᱛᱷᱤᱭᱟᱹᱭᱮᱫ ᱛᱟᱵᱚᱱᱟ᱾ ᱢᱟ ᱟᱞᱮ ᱥᱮᱫ ᱛᱷᱤᱭᱟᱹᱭ ᱢᱮ, ᱤᱧ ᱵᱟᱡᱟᱣᱤᱧ ᱢᱮ᱾ ᱟᱭᱤᱥ᱾ ᱱᱩᱭ ᱫᱚ ᱟᱡ ᱫᱟᱫᱟ ᱠᱟᱱᱟ᱾ ᱵᱷᱚᱬᱡᱟ ᱯᱩᱨᱟᱹ ᱯᱷᱤᱴ ᱢᱮᱱᱟᱭᱟ᱾ ᱟᱨ ᱚᱱᱟ ᱠᱚᱨᱮ ᱨᱩᱸᱰᱟ ᱵᱷᱟᱭ, ᱦᱟᱱᱛᱮ ᱨᱮ ᱵᱟᱫᱚᱞ, ᱱᱚᱛᱮ ᱨᱮ ᱥᱟᱹᱜᱩᱱ, ᱱᱚᱛᱮ ᱨᱮ ᱱᱩᱭ ᱦᱤᱨᱳ ᱟᱨ ᱤᱧ᱾ ᱱᱚᱜᱼᱚ ᱱᱚᱝᱠᱟ ᱞᱮ ᱥᱩᱴᱤᱝ ᱵᱟᱲᱟᱭᱟ, ᱜᱤᱫᱽᱨᱟᱹ ᱠᱚ ᱵᱟᱠᱚ ᱦᱤᱡᱩᱜ ᱠᱟᱱᱟ᱾ ᱟᱨ ᱟᱞᱮ ᱱᱚᱣᱟ ᱥᱩᱨ ᱨᱮᱜᱮ ᱦᱟᱴ ᱦᱩᱭᱩᱜ ᱠᱟᱱᱟ, ᱛᱚ ᱦᱟᱴ ᱫᱟᱬᱟᱱ ᱠᱚᱠᱚ ᱪᱟᱞᱟᱣ ᱠᱟᱱᱟ ᱵᱟ᱾ ᱟᱨ ᱯᱷᱤᱥᱴᱤ ᱵᱟᱠᱷᱨᱟ ᱠᱚ ᱡᱩᱫᱤ ᱚᱠᱚᱭ ᱠᱚᱠᱚ ᱯᱞᱟᱱ ᱟᱠᱟᱫ ᱠᱷᱟᱱ ᱫᱚ ᱛᱮᱦᱮᱧ ᱠᱚᱨᱮ ᱠᱚ ᱥᱚᱣᱫᱟ ᱠᱟᱜ ᱠᱟᱱᱟ ᱵᱟ᱾ ᱟᱨ ᱟᱞᱮ ᱢᱟ ᱱᱚᱜᱼᱚ ᱱᱚᱝᱠᱟ ᱢᱮᱱᱟᱜ ᱞᱮᱭᱟ ᱵᱟᱹᱲᱛᱤ ᱦᱚᱲ, ᱱᱚᱰᱮ ᱞᱮ ᱦᱮᱡ ᱟᱠᱟᱱᱟ ᱛᱮᱦᱮᱧ ᱵᱟ ᱥᱮ᱾ ᱤᱥ, ᱵᱟᱫᱚᱞ ᱫᱚ ᱟᱢᱤᱡ ᱡᱚᱴᱟᱣ? ᱚᱠᱚᱭ ᱥᱟᱝ ᱛᱚᱨᱟ ᱮᱢᱟᱫ ᱢᱮ? ᱱᱚᱜᱼᱚ ᱱᱚᱝᱠᱟ ᱪᱩᱨᱟᱹ ᱪᱩᱨᱟᱹ ᱞᱮ ᱮᱱᱮᱡ ᱠᱟᱱᱟ ᱱᱟᱦᱟᱜ᱾ ᱱᱩᱜᱼᱩ ᱵᱟᱹᱵᱩ ᱠᱚᱲᱟᱭ ᱪᱩᱨᱟᱹ ᱟᱠᱟᱱ ᱛᱟᱞᱮᱭᱟ᱾ ᱱᱚᱣᱟ ᱵᱚᱞ ᱚᱠᱚᱭ ᱡᱚᱴᱮᱫᱟ ᱩᱱᱤ ᱜᱮ ᱛᱟᱞᱟ ᱨᱮ ᱵᱚᱞᱚᱱᱟᱭ᱾ ᱦᱮᱭ, ᱤᱧ ᱴᱷᱮᱱ ᱦᱮᱡ ᱞᱮᱱᱟ ᱵᱚᱞ᱾ ᱯᱷᱟᱭᱱᱟᱞᱤ ᱵᱚᱭᱦᱟ ᱠᱚ, ᱧᱮᱞ ᱠᱮᱫ ᱛᱟᱵᱚᱱᱟ ᱯᱮ, ᱜᱤᱫᱽᱨᱟᱹ ᱠᱚ ᱱᱚᱜᱼᱚ ᱱᱚᱝᱠᱟ ᱱᱮᱛᱟᱨ ᱫᱚ ᱡᱟᱹᱥᱛᱤ ᱵᱟᱠᱚ ᱦᱤᱡᱩᱜ ᱠᱟᱱᱟ᱾ ᱟᱨ ᱠᱟᱹᱴᱤᱡ ᱞᱮ ᱠᱷᱮᱞ ᱵᱟᱲᱟ ᱠᱮᱜᱼᱟ ᱞᱮ, ᱠᱷᱮᱞ ᱵᱟᱲᱟ ᱠᱟᱛᱮ ᱦᱟᱸᱜ ᱱᱤᱛᱚᱜ ᱫᱚ ᱚᱲᱟᱜ ᱪᱟᱞᱟᱣ ᱦᱩᱭᱩᱜ ᱠᱟᱱᱟ᱾ ᱵᱟᱹᱠᱤ ᱜᱤᱫᱽᱨᱟᱹ ᱠᱚᱫᱚ ᱠᱚ ᱢᱟᱲᱟᱝ ᱠᱟᱱᱟ, ᱤᱧ ᱜᱤᱧ ᱛᱟᱭᱚᱢ ᱟᱠᱟᱱᱟ᱾ ᱟᱨ ᱟᱹᱰᱤ ᱫᱤᱱ ᱯᱚᱨᱮ ᱱᱟᱦᱟᱜ ᱟᱨᱦᱚᱸ ᱢᱤᱫᱴᱟᱝ ᱦᱩᱰᱤᱧ ᱧᱚᱜᱟᱜ ᱠᱷᱮᱞ ᱵᱷᱤᱰᱤᱭᱳ ᱟᱹᱜᱩ ᱠᱟᱛᱮᱧ ᱦᱮᱡ ᱞᱮᱱ ᱛᱟᱵᱚᱱᱟ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱵᱷᱤᱰᱤᱭᱳ ᱧᱮᱞ ᱠᱟᱛᱮ ᱡᱩᱫᱤ ᱵᱮᱥ ᱯᱮ ᱵᱩᱡᱷᱟᱹᱣ ᱠᱟᱜ ᱛᱟᱵᱚᱱ ᱠᱷᱟᱱ ᱫᱚ ᱵᱷᱤᱰᱤᱭᱳ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱫᱚ ᱱᱚᱣᱟ ᱵᱞᱚᱜ ᱨᱮᱫᱚ ᱤᱱᱟᱹᱝ ᱜᱮ, ᱱᱮᱠᱥᱴ ᱵᱞᱚᱜ ᱨᱮᱵᱚᱱ ᱧᱟᱯᱟᱢᱟ᱾ ᱢᱩᱪᱟᱹᱫ ᱡᱚᱦᱟᱨ᱾